ᱵᱟᱭ ᱡᱤᱛᱟᱹᱣᱚᱜᱼᱟ ᱥᱤᱛᱟ ᱥᱚᱨᱮᱱ ᱫᱩᱢᱠᱟ ᱞᱳᱠᱥᱚᱵᱷᱟ ᱪᱩᱱᱟᱣ ᱨᱮ, ᱫᱩᱢᱠᱟ ᱮᱢᱯᱤ ᱤᱞᱮᱠᱥᱚᱱ ᱨᱮ᱾ ᱛᱚᱵᱮ ᱱᱚᱣᱟ ᱠᱟᱛᱷᱟ ᱫᱚ ᱪᱮᱫᱟᱜ ᱤᱧ ᱢᱮᱱᱮᱫ ᱛᱟᱵᱚᱱᱟ? ᱱᱚᱣᱟ ᱞᱟᱹᱜᱤᱫ ᱯᱩᱨᱟᱹ ᱵᱷᱤᱰᱤᱭᱳ ᱧᱮᱞ ᱛᱟᱵᱚᱱ ᱯᱮ᱾ ᱟᱨ ᱡᱩᱫᱤ ᱯᱩᱨᱟᱹ ᱵᱷᱤᱰᱤᱭᱳ ᱵᱟᱯᱮ ᱧᱮᱞ ᱛᱟᱵᱚᱱᱟ, ᱥᱠᱤᱯ ᱥᱠᱤᱯ ᱠᱟᱛᱮ ᱯᱮ ᱧᱮᱞᱟ, ᱱᱟᱥᱮ ᱛᱟᱵ ᱛᱟᱵ ᱠᱟᱛᱮ ᱯᱮ ᱧᱮᱞᱟ, ᱛᱚᱵᱮ ᱦᱚᱸ ᱵᱟᱯᱮ ᱵᱩᱡᱷᱟᱹᱣ ᱧᱟᱢ ᱫᱟᱲᱮᱭᱟᱜ ᱛᱟᱵᱚᱱᱟ᱾ ᱟᱨ ᱯᱮ ᱠᱚᱢᱮᱱᱴ ᱠᱟᱛᱮ ᱯᱮ ᱞᱟᱹᱭᱟ ᱡᱮ ᱟᱹᱣᱲᱤᱱᱟᱜ ᱛᱮᱜᱮ ᱱᱚᱣᱟ ᱠᱟᱛᱷᱟ ᱫᱚᱧ ᱢᱮᱱᱮᱫᱼᱟ᱾ ᱥᱟᱱᱟᱢ ᱠᱚᱜᱮ ᱡᱚᱦᱟᱨ, ᱥᱟᱱᱛᱟᱞᱤ ᱟᱲᱟᱝ ᱨᱮᱧ ᱟᱛᱟᱝ ᱫᱟᱨᱟᱢᱮᱫ ᱯᱮᱭᱟ᱾ ᱛᱚᱵᱮ ᱡᱮᱢᱚᱱ ᱟᱯᱮ ᱯᱮ ᱟᱸᱡᱚᱢ ᱟᱠᱟᱫ ᱛᱟᱵᱚᱱ ᱜᱮᱭᱟ ᱡᱮ ᱡᱷᱟᱲᱠᱷᱚᱸᱰ ᱯᱚᱱᱚᱛ ᱨᱮᱱᱟᱜ ᱡᱚᱛᱚ ᱠᱷᱚᱱ ᱢᱟᱨᱟᱝ, ᱡᱚᱛᱚ ᱠᱷᱚᱱ ᱠᱮᱴᱮᱡ ᱡᱟᱦᱟᱸ ᱮᱨᱤᱭᱟᱞ ᱯᱟᱨᱴᱤ ᱠᱟᱱᱟ, ᱪᱷᱮᱛᱨᱤᱭᱚ ᱯᱟᱨᱴᱤ, ᱚᱱᱟ ᱫᱚ ᱠᱟᱱᱟ ᱡᱷᱟᱲᱠᱷᱚᱸᱰ ᱢᱩᱠᱛᱤ ᱢᱳᱨᱪᱟ᱾ ᱟᱨ ᱱᱤᱛᱚᱜ ᱡᱷᱟᱲᱠᱷᱚᱸᱰ ᱢᱩᱠᱛᱤ ᱢᱳᱨᱪᱟ ᱨᱮᱱ ᱜᱮ ᱱᱚᱰᱮ ᱥᱟᱱᱟᱢ ᱠᱷᱚᱱ ᱡᱟᱹᱥᱛᱤ ᱵᱤᱫᱷᱟᱭᱚᱠ ᱢᱮᱱᱟᱜ ᱠᱚᱣᱟ᱾ ᱛᱚᱵᱮ ᱚᱱᱟ ᱨᱮᱱ ᱡᱟᱦᱟᱸᱭ ᱵᱮᱱᱟᱣᱤᱡ ᱥᱮ ᱚᱱᱟ ᱨᱮᱱ ᱥᱩᱯᱨᱤᱢᱳ ᱟᱨ ᱱᱤᱛ ᱡᱟᱦᱟᱸᱭ ᱦᱮᱰ ᱠᱟᱱᱟᱭ, ᱚᱫᱷᱭᱚᱠᱥ, ᱢᱟᱱᱚᱛᱟᱱ ᱥᱤᱵᱩ ᱥᱚᱨᱮᱱ, ᱩᱱᱤ ᱨᱮᱱ ᱞᱟᱹᱴᱩᱭᱤᱡ ᱠᱤᱢᱤᱱ, ᱡᱟᱦᱟᱸᱭ ᱫᱚ ᱟᱡ ᱨᱮᱱ ᱠᱚᱲᱟᱭ ᱛᱟᱦᱮᱸ ᱠᱟᱱᱟ ᱫᱩᱨᱜᱟ ᱥᱚᱨᱮᱱ, ᱩᱱᱤ ᱨᱮᱱ ᱵᱟᱹᱦᱩ ᱥᱤᱛᱟ ᱥᱚᱨᱮᱱ, ᱩᱱᱤ ᱦᱟᱸᱜ ᱡᱷᱟᱲᱠᱷᱚᱸᱰ ᱢᱩᱠᱛᱤ ᱢᱳᱨᱪᱟ, ᱡᱮᱮᱢᱮᱢ, ᱵᱟᱹᱜᱤ ᱠᱟᱛᱮ ᱵᱷᱟᱨᱚᱛ ᱡᱚᱱᱚᱛᱟ ᱯᱟᱨᱴᱤ, ᱵᱤᱡᱮᱯᱤ ᱛᱮ ᱪᱟᱞᱟᱣ ᱮᱱᱟ᱾ ᱚᱱᱟ ᱵᱚᱱ ᱟᱸᱡᱚᱢ ᱟᱠᱟᱫ ᱜᱮᱭᱟ᱾ ᱚᱱᱟ ᱥᱟᱶᱛᱮ ᱟᱨᱦᱚᱸ ᱛᱟᱭᱚᱢ ᱛᱮ ᱱᱚᱣᱟ ᱵᱚᱱ ᱟᱸᱡᱚᱢ ᱠᱮᱜᱼᱟ ᱡᱮ ᱵᱷᱟᱨᱚᱛ ᱡᱚᱱᱚᱛᱟ ᱯᱟᱨᱴᱤ, ᱵᱤᱡᱮᱯᱤ ᱥᱮᱱ ᱠᱷᱚᱱ ᱫᱩᱢᱠᱟ ᱞᱳᱠᱥᱚᱵᱷᱟ ᱥᱤᱴ ᱩᱱᱤ ᱠᱚ ᱮᱢᱟᱣᱟᱫᱮᱭᱟ, ᱱᱚᱰᱮ ᱠᱷᱚᱱ ᱩᱱᱤᱭ ᱞᱟᱹᱲᱦᱟᱹᱭ ᱢᱟ ᱮᱢᱯᱤ ᱤᱞᱮᱠᱥᱚᱱ᱾ ᱛᱚᱵᱮ ᱟᱨ ᱱᱚᱣᱟ ᱦᱚᱸᱵᱚᱱ ᱟᱸᱡᱚᱢ ᱞᱮᱫ ᱜᱮᱭᱟ, ᱤᱧ ᱵᱮᱱᱟᱣ ᱞᱮᱫ ᱛᱟᱵᱚᱱᱟ ᱡᱮ ᱦᱤᱞᱤᱭᱟ ᱠᱤᱱ ᱛᱟᱯᱟᱢᱟ ᱫᱩᱢᱠᱟ ᱞᱳᱠᱥᱚᱵᱷᱟ ᱨᱮ, ᱫᱩᱢᱠᱟ ᱞᱳᱠᱥᱚᱵᱷᱟ ᱥᱤᱴ ᱨᱮ᱾ ᱢᱮᱱᱠᱷᱟᱱ ᱛᱟᱭᱚᱢ ᱛᱮ ᱡᱷᱟᱲᱠᱷᱚᱸᱰ ᱢᱩᱠᱛᱤ ᱢᱳᱨᱪᱟ ᱠᱚ ᱵᱤᱪᱟᱹᱨ ᱠᱮᱜᱼᱟ ᱟᱨ ᱠᱚ ᱢᱮᱱᱮᱜᱼᱟ ᱡᱮ ᱚᱲᱟᱜ ᱨᱮᱱᱟᱜ ᱡᱟᱦᱟᱸ ᱡᱷᱚᱜᱽᱲᱟ ᱠᱟᱱᱟ, ᱚᱱᱟ ᱫᱚ ᱦᱟᱸᱜ ᱨᱟᱡᱽᱱᱤᱛᱤ ᱛᱟᱞᱟ ᱨᱮᱫᱚ ᱵᱟᱵᱚᱱ ᱟᱹᱜᱩᱭᱟ᱾ ᱚᱱᱟ ᱠᱷᱟᱹᱛᱤᱨ ᱛᱮ ᱦᱮᱢᱚᱱᱛ ᱥᱚᱨᱮᱱ ᱫᱚ ᱱᱚᱰᱮ ᱠᱷᱚᱱ ᱫᱚ ᱵᱟᱭ ᱛᱤᱸᱜᱩᱱᱟ᱾ ᱛᱚᱵᱮ ᱱᱤᱛ ᱦᱟᱸᱜ ᱱᱩᱭ ᱥᱤᱛᱟ ᱥᱚᱨᱮᱱ ᱜᱮ ᱛᱤᱸᱜᱩ ᱟᱠᱟᱱᱟ᱾ ᱛᱚᱵᱮ ᱟᱹᱰᱤᱜᱟᱱ ᱦᱚᱲ ᱱᱚᱣᱟ ᱠᱟᱛᱷᱟ ᱠᱚ ᱢᱮᱱᱮᱜᱼᱟ ᱡᱮ ᱥᱤᱛᱟ ᱥᱚᱨᱮᱱ ᱱᱚᱰᱮ ᱠᱷᱚᱱ ᱡᱤᱛᱠᱟᱹᱨᱚᱜᱼᱟ, ᱟᱨ ᱟᱹᱰᱤᱜᱟᱱ ᱦᱚᱲ ᱫᱚᱠᱚ ᱢᱮᱱᱮᱜᱼᱟ ᱵᱟᱭ ᱡᱤᱛᱠᱟᱹᱨᱚᱜᱼᱟ᱾ ᱛᱚᱵᱮ ᱤᱧ ᱫᱚ ᱪᱤᱠᱟᱹᱛᱤᱧ ᱢᱮᱱᱮᱫ ᱛᱟᱵᱚᱱᱟ ᱡᱮ ᱵᱟᱭ ᱡᱤᱛᱠᱟᱹᱨᱚᱜᱼᱟ? ᱛᱚᱵᱮ ᱱᱚᱣᱟ ᱨᱮᱱᱟᱜ ᱨᱤᱡᱮᱱ ᱢᱮᱱᱟᱜᱼᱟ ᱥᱮ ᱚᱡᱮ ᱢᱮᱱᱟᱜᱼᱟ᱾ ᱛᱚᱵᱮ ᱚᱱᱟ ᱵᱟᱵᱚᱫ ᱛᱮᱵᱚᱱ ᱜᱟᱞᱢᱟᱨᱟᱣᱟ᱾ ᱛᱚᱵᱮ ᱫᱮᱞᱟ ᱚᱱᱟ ᱵᱚᱱ ᱜᱟᱞᱢᱟᱨᱟᱣ ᱵᱚᱱ ᱮᱦᱚᱵ ᱞᱮᱜᱮ᱾ ᱛᱚᱵᱮ ᱟᱵᱚ ᱟᱹᱰᱤ ᱟᱭᱢᱟ ᱦᱚᱲ ᱵᱚᱱ ᱟᱸᱡᱚᱢ ᱟᱠᱟᱫ ᱜᱮᱭᱟ ᱡᱮ ᱡᱟᱦᱟᱸ ᱫᱩᱢᱠᱟ ᱞᱳᱠᱥᱚᱵᱷᱟ ᱥᱤᱴ ᱠᱟᱱᱟ, ᱥᱟᱱᱛᱷᱟᱞ ᱯᱟᱨᱜᱟᱱᱟ, ᱯᱩᱨᱟᱹ ᱥᱟᱱᱛᱷᱟᱞ ᱯᱟᱨᱜᱟᱱᱟ ᱦᱚᱸᱵᱚᱱ ᱢᱮᱱ ᱫᱟᱲᱮᱭᱟᱜ ᱜᱮᱭᱟ, ᱱᱚᱣᱟ ᱫᱚ ᱦᱟᱸᱜ ᱡᱷᱟᱲᱠᱷᱚᱸᱰ ᱢᱩᱠᱛᱤ ᱢᱳᱨᱪᱟᱣᱟᱜ ᱜᱟᱲ ᱠᱟᱱᱟ᱾ ᱱᱚᱰᱮ ᱠᱷᱚᱱ ᱫᱚ ᱡᱷᱟᱲᱠᱷᱚᱸᱰ ᱢᱩᱠᱛᱤ ᱢᱳᱨᱪᱟ ᱟᱹᱰᱤ ᱡᱟᱹᱥᱛᱤ ᱵᱷᱳᱴ ᱮ ᱧᱟᱢ ᱛᱟᱦᱮᱱᱟ᱾ ᱟᱨ ᱵᱷᱳᱴ ᱱᱚᱣᱟ ᱠᱷᱟᱹᱛᱤᱨ ᱛᱮ ᱧᱟᱢ ᱛᱟᱦᱮᱱᱟ, ᱪᱮᱫᱟᱜ ᱥᱮ ᱱᱚᱰᱮ ᱫᱚ ᱥᱟᱱᱛᱷᱟᱞ ᱟᱹᱰᱤ ᱡᱟᱹᱥᱛᱤ ᱢᱮᱱᱟᱜ ᱠᱚᱣᱟ, ᱥᱟᱱᱛᱟᱞ᱾ ᱟᱨ ᱡᱟᱦᱟᱸᱭ ᱫᱤᱥᱚᱢ ᱜᱩᱨᱩ ᱥᱤᱵᱩ ᱥᱚᱨᱮᱱ ᱠᱟᱱᱟᱭ, ᱩᱱᱤ ᱫᱚ ᱟᱵᱚ ᱥᱟᱱᱛᱟᱞ ᱞᱟᱹᱜᱤᱫ ᱟᱹᱰᱤ ᱡᱟᱹᱥᱛᱤ ᱠᱟᱹᱢᱤ ᱟᱠᱟᱫᱼᱟ᱾ ᱦᱮᱸ, ᱟᱹᱰᱤᱜᱟᱱ ᱦᱚᱲ ᱱᱚᱣᱟ ᱠᱟᱛᱷᱟ ᱠᱚ ᱢᱮᱱᱟ ᱡᱮ ᱩᱱᱤ ᱫᱚ ᱦᱟᱸᱜ ᱪᱮᱫ ᱦᱚᱸ ᱵᱟᱭ ᱠᱟᱹᱢᱤ ᱟᱠᱟᱫᱼᱟ᱾ ᱡᱮᱢᱚᱱ ᱟᱹᱰᱤᱜᱟᱱ ᱠᱟᱛᱷᱟ ᱱᱚᱣᱟ ᱠᱚ ᱨᱟᱠᱟᱵᱮᱫ ᱛᱟᱵᱚᱱᱟ ᱡᱮ ᱥᱟᱱᱛᱟᱞᱤ ᱨᱟᱡᱽᱵᱷᱟᱥᱟ ᱵᱮᱱᱟᱣ ᱦᱚᱪᱚ ᱞᱟᱹᱜᱤᱫ ᱪᱮᱫ ᱮ ᱪᱤᱠᱟᱹᱣ ᱠᱟᱜᱼᱟ, ᱥᱮ ᱟᱨᱦᱚᱸ ᱟᱹᱰᱤ ᱟᱹᱰᱤ ᱠᱟᱹᱢᱤ ᱢᱮᱱᱟᱜᱼᱟ᱾ ᱵᱟᱭ ᱠᱟᱹᱢᱤ ᱟᱠᱟᱫᱼᱟ᱾ ᱦᱮᱸ, ᱚᱱᱟ ᱠᱚᱦᱚᱸ ᱤᱧ ᱦᱚᱸᱧ ᱢᱮᱱᱮᱫᱼᱟ ᱜᱮ ᱚᱱᱟ ᱵᱟᱭ ᱠᱟᱹᱢᱤ ᱫᱟᱲᱮ ᱟᱠᱟᱫᱼᱟ, ᱢᱮᱱᱠᱷᱟᱱ ᱡᱟᱦᱟᱸᱭ ᱠᱟᱹᱢᱤ ᱞᱮᱫᱼᱟ ᱚᱱᱟ ᱫᱚ ᱟᱹᱰᱤ ᱢᱟᱨᱟᱝ ᱜᱮ ᱠᱟᱹᱢᱤ ᱞᱮᱫᱼᱟ᱾ ᱡᱟᱦᱟᱸ ᱫᱚ ᱩᱱᱤᱭᱟᱜ ᱡᱟᱦᱟᱸ ᱨᱤᱱ ᱠᱟᱱᱟ, ᱩᱱᱤ ᱡᱟᱦᱟᱸᱭ ᱮᱢ ᱦᱚᱴᱚ ᱟᱠᱟᱫ ᱵᱚᱱᱟ, ᱚᱱᱟ ᱫᱚ ᱡᱟᱦᱟᱱᱟᱜ ᱜᱮᱵᱚᱱ ᱮᱢᱟᱭ, ᱚᱱᱟ ᱫᱚ ᱵᱟᱵᱚᱱ ᱨᱩᱣᱟᱹᱲ ᱫᱟᱲᱮᱭᱟᱛᱟᱭᱟ᱾ ᱪᱮᱫᱟᱜ ᱥᱮ ᱱᱚᱣᱟ ᱫᱚ ᱢᱤᱫᱴᱮᱱ ᱵᱚᱱ ᱢᱮᱱ ᱫᱟᱲᱮᱭᱟᱜᱼᱟ, ᱡᱮᱢᱚᱱ ᱟᱵᱚᱣᱟᱜ ᱫᱤᱥᱚᱢ ᱯᱷᱩᱨᱜᱟᱹᱞ ᱮᱱᱟ, ᱛᱚ ᱡᱟᱦᱟᱸᱭ ᱯᱷᱩᱨᱜᱟᱹᱞ ᱞᱟᱹᱜᱤᱫ ᱠᱚ ᱞᱟᱹᱲᱦᱟᱹᱭ ᱞᱮᱱᱟ, ᱩᱱᱠᱩ ᱫᱚ ᱡᱟᱦᱟᱸ ᱛᱤᱱᱟᱹᱜ ᱜᱮᱵᱚᱱ ᱮᱢᱟ ᱠᱚ, ᱡᱟᱦᱟᱸ ᱛᱤᱱᱟᱹᱜ ᱜᱮ ᱥᱚᱱᱢᱟᱱ ᱵᱚᱱ ᱮᱢᱟ ᱠᱚ, ᱮᱱᱛᱮ ᱨᱮᱦᱚᱸ ᱚᱱᱟ ᱫᱚ ᱵᱟᱵᱚᱱ ᱯᱩᱨᱟᱹᱣ ᱫᱟᱲᱮᱭᱟᱛᱟ ᱠᱚᱣᱟ᱾ ᱚᱱᱠᱟ ᱜᱮ ᱱᱩᱭ ᱦᱚᱸ ᱫᱤᱥᱚᱢ ᱯᱷᱩᱨᱜᱟᱹᱞ ᱞᱮᱠᱟ ᱜᱮ ᱞᱟᱹᱲᱦᱟᱹᱭ ᱞᱮᱱᱟ, ᱟᱵᱚ ᱵᱚᱱ ᱢᱮᱱ ᱫᱟᱲᱮᱭᱟᱜᱼᱟ᱾ ᱤᱧ ᱵᱟᱵᱟᱭ ᱞᱟᱹᱭᱟᱹᱧ ᱠᱟᱱ ᱛᱟᱦᱮᱱᱟ ᱡᱮ ᱟᱞᱮ ᱠᱚᱨᱮᱱᱟᱜ ᱡᱟᱦᱟᱸ ᱛᱤᱱᱟᱹᱜ ᱜᱮ ᱡᱟᱭᱜᱟ ᱡᱚᱢᱤ ᱛᱟᱦᱮᱸ ᱠᱟᱱᱟ, ᱥᱟᱱᱟᱢ ᱜᱮ ᱢᱟᱦᱟᱡᱚᱱ ᱠᱚ ᱦᱟᱛᱟᱣ ᱪᱟᱵᱟᱣ ᱟᱠᱟᱫ ᱛᱟᱦᱮᱱᱟ᱾ ᱟᱨ ᱡᱚᱛᱚ ᱦᱚᱲ ᱜᱮ ᱟᱠᱚᱣᱟᱜ ᱠᱷᱮᱛ ᱨᱮ ᱪᱟᱥ ᱟᱨᱡᱟᱣ ᱠᱟᱛᱮ, ᱦᱩᱲᱩ ᱟᱨᱡᱟᱣ ᱠᱟᱛᱮ ᱢᱟᱦᱟᱡᱚᱱ ᱠᱚ ᱮᱢ ᱪᱟᱵᱟᱣ ᱟᱠᱚ ᱠᱟᱱ ᱛᱟᱦᱮᱱᱟ᱾ ᱪᱮᱫᱟᱜ ᱥᱮ ᱢᱟᱦᱟᱡᱚᱱᱟᱜ ᱫᱷᱟᱨ ᱩᱱᱟᱹᱜ ᱜᱮ ᱦᱩᱭ ᱡᱟᱨᱣᱟ ᱟᱠᱟᱱ ᱛᱟᱦᱮᱱᱟ᱾ ᱟᱨ ᱦᱮᱸ, ᱟᱹᱰᱤᱜᱟᱱ ᱦᱚᱲ ᱠᱚ ᱢᱮᱱᱟ ᱡᱮ ᱟᱢ ᱩᱱᱤ ᱴᱷᱮᱱ ᱠᱷᱚᱱ ᱫᱷᱟᱨᱮᱢ ᱟᱹᱜᱩ ᱠᱟᱜᱼᱟ, ᱯᱩᱭᱥᱟᱹᱢ ᱟᱹᱜᱩ ᱠᱟᱜᱼᱟ, ᱛᱚ ᱚᱱᱟ ᱫᱚ ᱨᱩᱣᱟᱹᱲ ᱦᱩᱭᱩᱜ ᱛᱟᱢ ᱜᱮᱭᱟ ᱥᱮ᱾ ᱢᱮᱱᱠᱷᱟᱱ ᱤᱧ ᱵᱟᱵᱟᱭ ᱞᱟᱹᱭᱮᱫ ᱛᱟᱦᱮᱱᱟ ᱡᱮ ᱩᱱᱠᱩ ᱡᱚᱠᱷᱚᱱ ᱱᱚᱰᱮ ᱠᱚ ᱦᱤᱡᱩᱜ ᱠᱟᱱ ᱛᱟᱦᱮᱸᱫ, ᱩᱱ ᱡᱚᱠᱷᱟᱡ ᱫᱚ ᱴᱟᱠᱟ ᱯᱩᱭᱥᱟᱹ ᱫᱚ ᱩᱱᱟᱹᱜ ᱵᱟᱝ ᱞᱮᱱᱫᱮᱱ ᱫᱚ ᱦᱩᱭᱩᱜ ᱠᱟᱱ ᱛᱟᱦᱮᱸᱫ, ᱩᱱ ᱡᱚᱠᱷᱟᱡ ᱫᱚ ᱦᱩᱲᱩ ᱪᱟᱣᱞᱮ ᱜᱮ᱾ ᱛᱚ ᱩᱱᱠᱩ ᱡᱚᱠᱷᱚᱱ ᱱᱚᱰᱮ ᱠᱚ ᱦᱤᱡᱩᱜ ᱠᱟᱱ ᱛᱟᱦᱮᱱᱟ, ᱛᱚ ᱩᱱᱠᱩ ᱱᱤᱱᱟᱹᱜ ᱠᱚ ᱫᱟᱵᱟᱝ ᱠᱚ ᱛᱟᱦᱮᱸ ᱠᱟᱱᱟ ᱥᱮ ᱩᱱᱟᱹᱜ ᱫᱟᱞᱟᱞ ᱠᱚ ᱛᱟᱦᱮᱸ ᱠᱟᱱᱟ, ᱱᱤᱱᱟᱹᱜ ᱦᱚᱲ ᱪᱮᱛᱟᱱ ᱨᱮᱠᱚ ᱠᱚᱪᱞᱚᱱᱮᱫ ᱛᱟᱦᱮᱱᱟ ᱡᱮ ᱢᱤᱫ ᱠᱟᱛᱷᱟ ᱦᱚᱸ ᱦᱚᱲ ᱩᱱᱠᱩ ᱪᱮᱛᱟᱱ ᱨᱮ ᱵᱟᱠᱚ ᱨᱟᱠᱟᱵ ᱫᱟᱲᱮᱭᱟᱜ ᱠᱟᱱ ᱛᱟᱦᱮᱸᱫ, ᱵᱟᱠᱚ ᱨᱚᱲ ᱫᱟᱲᱮᱭᱟᱜ ᱠᱟᱱ ᱛᱟᱦᱮᱸᱫ᱾ ᱟᱨ ᱤᱧ ᱵᱟᱵᱟᱭ ᱢᱮᱱᱮᱫ ᱛᱟᱦᱮᱸ ᱞᱮᱠᱟ ᱡᱮ ᱩᱱᱠᱩ ᱠᱚ ᱱᱚᱰᱮ ᱟᱢ ᱡᱩᱫᱤ 10 ᱥᱮᱨ ᱡᱩᱫᱤ ᱦᱟᱸᱰᱮᱢ ᱤᱫᱤ ᱠᱮᱜᱼᱟ, ᱟᱢᱟᱜ ᱚᱲᱟᱜ ᱛᱮᱢ ᱤᱫᱤ ᱠᱮᱜᱼᱟ ᱩᱱᱤ ᱴᱷᱮᱱ ᱠᱷᱚᱱ, ᱛᱚᱵᱮ ᱟᱢ 20 ᱥᱮᱨ ᱨᱩᱣᱟᱹᱲ ᱦᱩᱭᱩᱜ ᱛᱟᱢᱟ, ᱰᱚᱵᱚᱞ ᱨᱩᱣᱟᱹᱲ ᱦᱩᱭᱩᱜ ᱛᱟᱢᱟ᱾ ᱟᱨ ᱰᱚᱵᱚᱞ ᱫᱚ ᱪᱮᱫ, ᱚᱱᱟ ᱠᱷᱚᱱ ᱦᱚᱸ ᱛᱤᱱᱟᱹᱜ ᱰᱚᱵᱚᱞ ᱞᱮ ᱦᱟᱛᱟᱣ ᱛᱟᱢᱟ, ᱚᱱᱟ ᱨᱮᱱᱟᱜ ᱠᱳᱱᱳ ᱜᱮᱨᱮᱱᱴᱤ ᱵᱟᱹᱱᱩᱜᱼᱟ᱾ ᱪᱮᱫᱟᱜ ᱥᱮ ᱱᱚᱝᱠᱟ ᱠᱚ ᱞᱮᱠᱷᱟᱭᱮᱫ ᱛᱟᱦᱮᱱᱟ, ᱢᱟᱱᱮ ᱡᱚᱠᱷᱚᱱ ᱠᱚ ᱥᱚᱝ ᱮᱫ ᱛᱟᱦᱮᱱᱟ, ᱥᱚᱝ ᱛᱮᱜᱮ ᱢᱮᱱᱟᱭᱟ, ᱨᱟᱢ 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 ᱟᱭᱢᱟ ᱫᱚᱢᱮ ᱥᱚᱝ ᱠᱮᱜᱼᱟ᱾ ᱢᱟᱱᱮ ᱨᱟᱢ ᱨᱟᱢ ᱢᱮᱱ ᱠᱟᱛᱮ ᱜᱮ ᱢᱚᱬᱮ ᱫᱚᱢᱮ ᱥᱚᱝ ᱠᱮᱜᱼᱟ, ᱟᱢ ᱢᱤᱫ ᱠᱟᱛᱷᱟ ᱦᱚᱸ ᱩᱱᱤ ᱵᱟᱢ ᱨᱚᱲ ᱫᱟᱲᱮᱭᱟᱭᱟ᱾ ᱫᱩᱭ ᱫᱩᱭ ᱢᱮᱱ ᱠᱟᱛᱮ ᱜᱮ ᱢᱚᱬᱮ ᱫᱚᱢᱮ ᱥᱚᱝ ᱠᱮᱜᱼᱟ᱾ ᱛᱤᱱ ᱛᱤᱱᱮ ᱛᱤᱱ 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 ᱢᱮᱱ ᱠᱟᱛᱮ ᱜᱮ ᱟᱹᱰᱤ ᱫᱷᱟᱣ ᱮ ᱥᱚᱝ ᱠᱮᱜᱼᱟ᱾ ᱚᱱᱠᱟᱛᱮ ᱡᱩᱫᱤ ᱟᱢ 10-20 ᱥᱮᱨ ᱟᱢ ᱡᱩᱫᱤ ᱩᱱᱤ ᱨᱩᱣᱟᱹᱲ ᱨᱮᱱᱟᱜ ᱠᱟᱱ ᱛᱟᱢᱟ, ᱛᱚ ᱚᱱᱟ ᱡᱟᱭᱜᱟ ᱨᱮ ᱩᱱᱤ 40 ᱥᱮᱨ ᱮ ᱤᱫᱤ ᱛᱟᱢᱟ᱾ ᱛᱚ ᱚᱱᱠᱟ ᱛᱮᱫᱚ ᱚᱠᱚᱭ ᱵᱟᱭ ᱨᱮᱸᱜᱮᱡᱚᱜᱼᱟ? ᱱᱤᱛᱚᱜ ᱦᱚᱸ ᱡᱩᱫᱤ ᱡᱟᱦᱟᱸ ᱟᱵᱚ ᱞᱳᱱ ᱠᱚ ᱮᱢᱟ ᱵᱚᱱ ᱠᱟᱱᱟ ᱥᱚᱨᱠᱟᱨ, ᱩᱱᱤ ᱦᱚᱸ ᱡᱩᱫᱤ ᱩᱱᱟᱹᱜ ᱡᱟᱹᱥᱛᱤ ᱜᱮ ᱡᱩᱫᱤ ᱟᱵᱚ ᱚᱱᱟᱨᱮ ᱤᱱᱴᱟᱨᱮᱥᱴ ᱮ ᱞᱟᱜᱟᱣ ᱵᱚᱱᱟ, ᱛᱚ ᱪᱮᱫᱟᱜ ᱵᱟᱵᱚᱱ ᱨᱮᱸᱜᱮᱡᱚᱜᱼᱟ? ᱡᱟᱦᱟᱸ ᱛᱤᱱᱟᱹᱜ ᱮ ᱢᱮᱱ ᱠᱟᱜᱼᱟ, ᱚᱱᱟ ᱠᱷᱚᱱ ᱦᱚᱸ ᱡᱩᱫᱤ ᱵᱟᱨ ᱰᱚᱵᱚᱞ, ᱯᱮ ᱰᱚᱵᱚᱞ, ᱯᱩᱱ ᱰᱚᱵᱚᱞ ᱥᱮ 10 ᱰᱚᱵᱚᱞ ᱡᱩᱫᱤ ᱦᱟᱛᱟᱣᱟᱭ, ᱛᱚᱵᱮ ᱪᱮᱫᱟᱜ ᱵᱟᱵᱚᱱ ᱨᱮᱸᱜᱮᱡᱚᱜᱼᱟ? ᱨᱮᱸᱜᱮᱡᱚᱜ ᱜᱮᱭᱟᱵᱚᱱ᱾ ᱛᱚ ᱚᱱᱟ ᱠᱷᱟᱹᱛᱤᱨ ᱛᱮ ᱟᱵᱚ ᱪᱮᱛᱟᱱ ᱨᱮ ᱟᱹᱰᱤ ᱢᱟᱨᱟᱝ ᱱᱟᱦᱟᱪᱟᱨ ᱦᱩᱭ ᱠᱟᱱ ᱛᱟᱦᱮᱱᱟ, ᱱᱟᱦᱟᱪᱟᱨ ᱦᱩᱭᱩᱜ ᱠᱟᱱ ᱛᱟᱦᱮᱱᱟ, ᱟᱨ ᱱᱚᱣᱟ ᱠᱷᱚᱱ ᱵᱟᱠᱚ ᱨᱟᱲᱟ ᱫᱩᱜᱚᱜ ᱠᱟᱱ ᱛᱟᱦᱮᱱᱟ ᱦᱚᱲ, ᱵᱟᱠᱚ ᱩᱰᱩᱠ ᱫᱟᱲᱮᱭᱟᱜ ᱠᱟᱱ ᱛᱟᱦᱮᱱᱟ᱾ ᱩᱱ ᱥᱚᱢᱚᱭ ᱱᱩᱭ ᱵᱚᱸᱜᱟ ᱞᱮᱠᱟᱭ ᱦᱮᱡ ᱞᱮᱱᱟ ᱟᱨ ᱞᱟᱹᱲᱦᱟᱹᱭ ᱞᱮᱱᱟ, ᱜᱩᱡᱩᱜ ᱧᱟᱢᱚᱜ ᱮ ᱞᱟᱹᱲᱦᱟᱹᱭ ᱞᱮᱱᱟ᱾ ᱟᱹᱰᱤ ᱟᱭᱢᱟ ᱴᱷᱮᱱ ᱦᱚᱲ ᱠᱚ ᱜᱚᱡ ᱦᱚᱪᱚ ᱞᱮᱱᱟ ᱟᱵᱚᱨᱮᱱ ᱱᱩᱭᱟᱜ ᱟᱹᱭᱩᱨ ᱛᱮ᱾ ᱢᱟᱱᱮ ᱱᱩᱭ ᱞᱟᱹᱲᱦᱟᱹᱭᱮ ᱩᱥᱠᱩᱨ ᱠᱮᱫ ᱠᱚᱣᱟ, ᱛᱚ ᱟᱭᱢᱟ ᱴᱷᱮᱱ ᱠᱚ ᱜᱚᱡ ᱦᱚᱪᱚᱭᱮᱱᱟ, ᱢᱮᱱᱠᱷᱟᱱ ᱡᱤᱛᱠᱟᱹᱨ ᱦᱚᱸᱠᱚ ᱡᱤᱛᱠᱟᱹᱨ ᱮᱱᱟ᱾ ᱦᱚᱲ ᱵᱟᱠᱚ ᱵᱚᱛᱚᱨᱚᱜ ᱠᱟᱱ ᱛᱟᱦᱮᱱᱟ, ᱱᱩᱭ ᱩᱱᱟᱹᱜ ᱫᱤᱞ ᱫᱟᱲᱮᱭ ᱮᱢ ᱟᱠᱟᱫ ᱠᱚ ᱛᱟᱦᱮᱸᱫ᱾ ᱟᱨ ᱟᱞᱮ ᱥᱩᱨ ᱨᱮᱦᱚᱸ ᱱᱚᱰᱮ ᱪᱤᱨᱩᱰᱤ ᱠᱟᱱᱰ ᱦᱩᱭ ᱞᱮᱱᱟ, ᱚᱸᱰᱮ ᱦᱚᱸ ᱫᱤᱞ ᱫᱟᱲᱮᱭ ᱮᱢ ᱟᱠᱟᱫ ᱠᱚ ᱛᱟᱦᱮᱸᱫ, ᱟᱨ ᱚᱱᱟᱛᱮ ᱱᱚᱰᱮ ᱠᱚ ᱡᱤᱛᱠᱟᱹᱨ ᱞᱮᱱᱟ᱾ ᱩᱱᱠᱩ ᱡᱟᱦᱟᱸᱭ ᱢᱟᱦᱟᱡᱚᱱ, ᱩᱱᱠᱩ ᱠᱚ ᱞᱟᱜᱟ ᱞᱮᱫ ᱠᱚᱣᱟ᱾ ᱟᱨ ᱱᱚᱣᱟ ᱠᱚᱨᱮ ᱥᱟᱱᱛᱟᱞ ᱯᱟᱨᱜᱟᱱᱟ ᱨᱮ ᱟᱹᱰᱤ ᱟᱭᱢᱟ ᱴᱷᱮᱱ ᱢᱟᱦᱟᱡᱚᱱ ᱠᱚ ᱞᱟᱜᱟ ᱞᱮᱫ ᱠᱚᱣᱟ ᱟᱨ ᱟᱠᱚᱣᱟᱜ ᱡᱩᱢᱤ ᱠᱚ ᱨᱩᱣᱟᱹᱲ ᱞᱮᱱ ᱛᱟᱠᱚᱣᱟ᱾ ᱟᱨ ᱱᱤᱛᱚᱜ ᱚᱱᱟ ᱡᱩᱢᱤ ᱨᱮᱜᱮ ᱱᱤᱛᱚᱜ ᱠᱚ ᱛᱟᱦᱮᱱ ᱠᱟᱱᱟ ᱠᱚ, ᱪᱟᱥᱮᱫᱼᱟ ᱠᱚ ᱟᱨ ᱢᱚᱡᱽ ᱛᱮ ᱢᱮᱱᱟᱜ ᱠᱚᱣᱟ᱾ ᱥᱚᱨᱠᱟᱨ ᱥᱮᱫ ᱠᱷᱚᱱ ᱡᱟᱦᱟᱱᱟᱜ ᱠᱚ ᱧᱟᱢᱮᱫ ᱵᱟᱠᱚ ᱧᱟᱢᱮᱫ, ᱢᱮᱱᱠᱷᱟᱱ ᱚᱱᱟ ᱡᱩᱢᱤ ᱢᱮᱱᱟᱜ ᱛᱟᱠᱚ ᱛᱮ ᱟᱹᱰᱤ ᱟᱨᱟᱢ ᱛᱮ ᱢᱮᱱᱟᱜ ᱠᱚᱣᱟ᱾ ᱛᱚ ᱚᱱᱟ ᱠᱷᱟᱹᱛᱤᱨ ᱛᱮ ᱱᱤᱛᱚᱜ ᱦᱚᱲᱟᱜ ᱢᱟᱭᱤᱱᱰ ᱠᱷᱚᱱ, ᱦᱚᱲᱟᱜ ᱵᱚᱦᱚᱜ ᱠᱷᱚᱱ ᱩᱰᱩᱠ ᱜᱮ ᱵᱟᱝ ᱩᱰᱩᱠᱚᱜ ᱠᱟᱱᱟ ᱥᱤᱵᱩ ᱥᱚᱨᱮᱱᱟᱜ ᱠᱟᱛᱷᱟ᱾ ᱩᱱᱠᱩ ᱠᱚ ᱢᱮᱱᱟ, "ᱩᱱᱟᱹᱜ ᱢᱟᱨᱟᱝ ᱮ ᱠᱟᱹᱢᱤ ᱞᱮᱜᱼᱟ, ᱡᱩᱫᱤ ᱩᱱᱤ ᱱᱚᱣᱟ ᱠᱚ ᱡᱟᱭᱜᱟ ᱡᱩᱫᱤ ᱵᱟᱭ ᱞᱟᱜᱟ ᱨᱮᱡ ᱠᱮᱞᱮᱭᱟ, ᱛᱚᱵᱮ ᱠᱷᱟᱱ ᱫᱚ ᱱᱤᱛ ᱫᱚ ᱟᱞᱮ ᱫᱚ ᱵᱷᱟᱹᱜᱤ ᱫᱚ ᱵᱟᱞᱮ ᱛᱟᱦᱮᱸ ᱠᱚᱜᱼᱟ᱾ ᱥᱟᱱᱟᱢ ᱞᱮ ᱜᱚᱡ ᱪᱟᱵᱟ ᱠᱚᱜᱼᱟ, ᱚᱠᱟ ᱨᱮᱞᱮ ᱛᱟᱦᱮᱸ ᱠᱚᱜᱼᱟ, ᱩᱱᱠᱩ ᱜᱩᱞᱜᱩᱞᱤᱭᱟᱹ ᱞᱮᱠᱟ ᱦᱟᱱᱛᱮ ᱜᱚᱴᱟ ᱫᱤᱥᱚᱢ ᱞᱮ ᱫᱟᱬᱟ ᱵᱟᱲᱟ ᱠᱮᱭᱟ᱾" ᱛᱚ ᱚᱱᱟ ᱠᱷᱟᱹᱛᱤᱨ ᱛᱮ ᱤᱧ ᱦᱚᱧ ᱢᱮᱱᱮᱫᱼᱟ, ᱱᱤᱛᱚᱜ ᱟᱹᱰᱤ ᱟᱭᱢᱟ ᱠᱟᱹᱢᱤ ᱢᱮᱱᱟᱜ ᱛᱟᱵᱚᱱᱟ, ᱠᱟᱹᱢᱤ ᱫᱚᱨᱠᱟᱨ ᱠᱟᱱᱟ᱾ ᱟᱨ ᱩᱱᱨᱮ ᱵᱟᱧᱪᱟᱣ ᱠᱮᱫ ᱛᱟᱵᱚᱱ ᱠᱷᱟᱱ ᱫᱚ, ᱱᱤᱛ ᱡᱩᱫᱤ ᱟᱨᱦᱚᱸ ᱟᱹᱠᱷᱨᱤᱧᱚᱜ ᱠᱟᱱ ᱛᱟᱵᱚᱱᱟ, ᱚᱱᱟ ᱦᱚᱸ ᱵᱟᱹᱲᱤᱡ ᱠᱟᱛᱷᱟ ᱠᱟᱱᱟ, ᱵᱟᱝ ᱟᱹᱠᱷᱨᱤᱧᱚᱜ ᱪᱟᱹᱭ᱾ ᱟᱨ ᱟᱵᱚᱣᱟᱜ ᱡᱚᱛᱚᱣᱟᱜ ᱦᱚᱠ ᱟᱹᱭᱫᱟᱹᱨ ᱧᱟᱢ ᱪᱟᱹᱭ, ᱢᱮᱱᱠᱷᱟᱱ ᱱᱤᱛᱚᱜ ᱦᱚᱲᱟᱜ ᱢᱚᱱᱮ ᱠᱷᱚᱱ ᱚᱱᱟ ᱩᱰᱩᱠ ᱜᱮ ᱵᱟᱝ ᱩᱰᱩᱠ ᱠᱟᱱᱟ ᱡᱮ ᱤᱧ ᱦᱟᱸᱜ ᱮᱴᱟᱜ ᱤᱧ ᱮᱢᱟᱭᱟ᱾ ᱮᱴᱟᱜ ᱤᱧ ᱮᱢᱟᱭ ᱠᱷᱟᱱ ᱜᱮ ᱩᱱᱤ ᱢᱟᱦᱟᱡᱚᱱᱟᱜ ᱠᱟᱛᱷᱟᱭ ᱫᱤᱥᱟᱹᱭᱟ᱾ ᱛᱚ ᱚᱱᱟ ᱠᱷᱟᱹᱛᱤᱨ ᱛᱮ ᱥᱤᱵᱩ ᱥᱚᱨᱮᱱ ᱜᱮᱠᱚ ᱮᱢᱟᱭᱟ᱾ ᱟᱨ ᱱᱚᱰᱮ ᱡᱟᱦᱟᱸᱧ ᱢᱮᱱᱮᱫ ᱛᱟᱵᱚᱱᱟ ᱡᱮ ᱥᱤᱛᱟ ᱥᱚᱨᱮᱱ ᱵᱟᱭ ᱡᱤᱛᱟᱹᱜᱼᱟ, ᱱᱚᱣᱟ ᱠᱷᱟᱹᱛᱤᱨ ᱛᱮ ᱵᱟᱭ ᱡᱤᱛᱟᱹᱜᱼᱟ᱾ ᱪᱮᱫᱟᱜ ᱥᱮ ᱥᱤᱛᱟ ᱥᱚᱨᱮᱱ ᱵᱷᱳᱴ ᱠᱚ ᱮᱢᱟᱫᱮ ᱛᱟᱦᱮᱱᱟ ᱛᱚ ᱜᱩᱨᱩᱡᱤ ᱧᱩᱛᱩᱢ ᱛᱮᱜᱮ, ᱡᱷᱟᱲᱠᱷᱚᱸᱰ ᱢᱩᱠᱛᱤ ᱢᱳᱨᱪᱟ ᱧᱩᱛᱩᱢ ᱛᱮ, ᱥᱤᱵᱩ ᱥᱚᱨᱮᱱ ᱧᱩᱛᱩᱢ ᱛᱮ᱾ ᱟᱨ ᱡᱟᱦᱟᱸ ᱛᱤᱱᱟᱹᱜ ᱜᱮ ᱚᱱᱟ ᱥᱤᱵᱩ ᱥᱚᱨᱮᱱ ᱧᱩᱛᱩᱢ ᱛᱮ ᱥᱮ ᱡᱷᱟᱲᱠᱷᱚᱸᱰ ᱢᱩᱠᱛᱤ ᱢᱳᱨᱪᱟ ᱨᱮ ᱡᱟᱦᱟᱸ ᱵᱷᱳᱴ ᱠᱚ ᱮᱢ ᱛᱟᱦᱮᱱᱟ, ᱚᱱᱟ ᱢᱟᱦᱟᱡᱚᱱᱟᱜ ᱠᱟᱛᱷᱟ ᱫᱤᱥᱟᱹ ᱠᱟᱛᱮ ᱜᱮᱠᱚ ᱮᱢ ᱛᱟᱦᱮᱱᱟ᱾ ᱟᱨ ᱚᱱᱟ ᱫᱚ ᱥᱤᱛᱟ ᱥᱚᱨᱮᱱ ᱫᱚ ᱵᱟᱭ ᱠᱟᱹᱢᱤ ᱞᱮᱜᱼᱟ᱾ ᱥᱮ ᱫᱩᱨᱜᱟ ᱥᱚᱨᱮᱱ ᱫᱚ ᱵᱟᱭ ᱠᱟᱹᱢᱤ ᱞᱮᱜᱼᱟ, ᱩᱱᱤ ᱫᱚᱭ ᱠᱟᱹᱢᱤ ᱞᱮᱜᱼᱟ, ᱫᱤᱥᱚᱢ ᱜᱩᱨᱩ ᱥᱤᱵᱩ ᱥᱚᱨᱮᱱᱮ ᱠᱟᱹᱢᱤ ᱞᱮᱜᱼᱟ᱾ ᱟᱨ ᱩᱱᱤ ᱫᱚ ᱱᱤᱛᱚᱜ ᱫᱚ ᱡᱷᱟᱲᱠᱷᱚᱸᱰ ᱢᱩᱠᱛᱤ ᱢᱳᱨᱪᱟ ᱨᱮᱜᱮ ᱢᱮᱱᱟᱭᱟ, ᱩᱱᱤ ᱫᱚ ᱵᱷᱟᱨᱚᱛ ᱡᱚᱱᱚᱛᱟ ᱯᱟᱨᱴᱤ ᱥᱮᱫ ᱫᱚ ᱵᱟᱭ ᱪᱟᱞᱟᱣ ᱠᱟᱱᱟ᱾ ᱟᱨ ᱡᱷᱟᱲᱠᱷᱚᱸᱰ ᱢᱩᱠᱛᱤ ᱢᱳᱨᱪᱟ ᱥᱮᱫ ᱠᱷᱚᱱ ᱟᱡ ᱜᱮᱭ ᱛᱤᱸᱜᱩᱭᱮᱫ ᱠᱚᱣᱟ᱾ ᱱᱤᱛᱚᱜ ᱥᱤᱛᱟ ᱥᱚᱨᱮᱱ ᱱᱚᱰᱮ ᱠᱷᱚᱱ ᱵᱷᱟᱨᱚᱛ ᱡᱚᱱᱚᱛᱟ ᱯᱟᱨᱴᱤ ᱠᱷᱚᱱ ᱛᱤᱸᱜᱩ ᱟᱠᱟᱱᱟ, ᱛᱚᱵᱮ ᱩᱱᱤ ᱵᱤᱨᱩᱫᱽ ᱨᱮ ᱥᱤᱵᱩ ᱥᱚᱨᱮᱱᱮ ᱛᱤᱸᱜᱩᱭᱮᱭᱟ᱾ ᱟᱡ ᱢᱟ ᱵᱟᱭ ᱛᱤᱸᱜᱩᱱ, ᱪᱮᱫᱟᱜ ᱥᱮ ᱩᱱᱤ ᱢᱟᱭ ᱦᱟᱲᱟᱢ ᱮᱱᱟ ᱱᱤᱛᱚᱜ ᱢᱟ᱾ ᱢᱮᱱᱠᱷᱟᱱ ᱡᱟᱦᱟᱸᱭ ᱜᱮ ᱛᱤᱸᱜᱩᱭᱮᱭᱟ, ᱟᱡ ᱨᱮᱱ ᱟᱫᱷᱤᱠᱟᱨᱤᱠ ᱠᱮᱱᱰᱤᱰᱮᱴ, ᱚᱯᱷᱤᱥᱤᱭᱟᱞ ᱠᱮᱱᱰᱤᱰᱮᱴ ᱮ ᱛᱤᱸᱜᱩᱭᱮᱭᱟ, ᱟᱡ ᱥᱟᱹᱦᱤ ᱠᱟᱛᱮ ᱮ ᱛᱤᱸᱜᱩᱭᱮᱭᱟ᱾ ᱛᱚᱵᱮ ᱦᱚᱲ ᱫᱚ ᱚᱠᱚᱭ ᱵᱷᱳᱴ ᱠᱚ ᱮᱢᱟᱭᱟ? ᱱᱤᱦᱟᱹᱛ ᱜᱮ ᱵᱷᱳᱴ ᱠᱚ ᱮᱢᱟᱭᱟ ᱩᱱᱤ ᱜᱮ ᱡᱟᱦᱟᱸᱭ ᱡᱷᱟᱲᱠᱷᱚᱸᱰ ᱢᱩᱠᱛᱤ ᱢᱳᱨᱪᱟ ᱠᱷᱚᱱᱮ ᱛᱤᱸᱜᱩᱱᱟ᱾ ᱟᱨ ᱱᱤᱭᱟᱹ ᱫᱷᱟᱣ ᱢᱟ ᱱᱚᱝᱠᱟ ᱦᱩᱭᱩᱜᱼᱟ ᱡᱮ ᱞᱟᱦᱟ ᱫᱷᱟᱣ ᱫᱚ ᱪᱤᱠᱟᱹᱣ ᱟᱠᱟᱱ ᱛᱟᱦᱮᱱᱟ, ᱪᱮᱫᱟᱜ ᱥᱮ ᱥᱤᱵᱩ ᱥᱚᱨᱮᱱ ᱦᱚᱸ ᱩᱱᱤ ᱦᱟᱱᱛᱮ ᱱᱟᱛᱮ ᱵᱟᱭ ᱫᱟᱬᱟ ᱫᱟᱲᱮᱭᱟᱜ ᱠᱟᱱ ᱛᱟᱦᱮᱱᱟ, ᱥᱮ ᱱᱤᱛᱚᱜ ᱢᱟ ᱵᱟᱭ ᱫᱟᱬᱟ ᱫᱟᱲᱮᱭᱟᱜ ᱠᱟᱱ, ᱩᱱ ᱡᱚᱠᱷᱚᱱ ᱦᱟᱱᱟ 2019 ᱨᱮ ᱩᱱᱟᱹᱜ ᱵᱟᱭ ᱫᱟᱬᱟ ᱫᱟᱲᱮᱭᱟᱜ ᱠᱟᱱ ᱛᱟᱦᱮᱱᱟ᱾ ᱟᱨ ᱦᱚᱲ ᱠᱚ ᱢᱮᱱᱮᱫ ᱛᱟᱦᱮᱱᱟ, ᱛᱤᱱᱟᱹᱜ ᱫᱤᱱ ᱵᱚᱱ ᱱᱩᱭ ᱵᱚᱱ ᱮᱢᱟᱭᱟ, ᱮᱴᱟᱜ ᱠᱚ ᱱᱚᱰᱮᱱ ᱠᱚᱫᱚ ᱛᱤᱸᱜᱩ ᱞᱟᱹᱠᱛᱤ ᱠᱟᱱᱟ, ᱡᱷᱟᱲᱠᱷᱚᱸᱰ ᱢᱩᱠᱛᱤ ᱢᱳᱨᱪᱟ ᱨᱮᱱ ᱜᱮ, ᱥᱤᱵᱩ ᱨᱮᱱ ᱠᱮᱱᱰᱤᱰᱮᱴ ᱜᱮ ᱮᱴᱟᱜ ᱠᱚ ᱛᱤᱸᱜᱩ ᱞᱟᱹᱠᱛᱤ ᱠᱟᱱᱟ, ᱡᱮᱢᱚᱱ ᱩᱱᱠᱩ ᱦᱟᱸᱰᱮ ᱞᱳᱠᱥᱚᱵᱷᱟ ᱨᱮ ᱠᱟᱛᱷᱟ ᱠᱚ ᱨᱟᱠᱟᱵ ᱫᱟᱲᱮᱜ, ᱨᱚᱲ ᱫᱟᱲᱮᱜ ᱠᱚ ᱚᱱᱠᱟᱱ ᱠᱚ᱾ ᱱᱩᱭ ᱢᱟ ᱥᱤᱵᱩ ᱥᱚᱨᱮᱱ ᱢᱟ ᱪᱟᱞᱟᱣ ᱦᱚᱸ ᱵᱟᱭ ᱪᱟᱞᱟᱣ ᱫᱟᱲᱮᱜ᱾ ᱛᱚ ᱚᱱᱟ ᱠᱷᱟᱹᱛᱤᱨ ᱛᱮ ᱟᱹᱰᱤᱜᱟᱱ ᱦᱚᱲ ᱵᱷᱳᱴ ᱵᱟᱠᱚ ᱮᱢᱟᱫᱮ ᱛᱟᱦᱮᱱᱟ ᱟᱨ ᱵᱟᱭ ᱡᱤᱛᱟᱹᱣ ᱞᱮᱱᱟ᱾ ᱢᱮᱱᱠᱷᱟᱱ ᱱᱤᱭᱟᱹ ᱫᱷᱟᱣ ᱫᱚ ᱡᱚᱛᱚ ᱠᱚ ᱢᱚᱱᱮ ᱠᱟᱜᱼᱟ ᱮᱠᱫᱚᱢ ᱯᱩᱨᱟᱹᱯᱩᱨᱤ ᱡᱷᱟᱲᱠᱷᱚᱸᱰ ᱢᱩᱠᱛᱤ ᱢᱳᱨᱪᱟ ᱨᱮᱠᱚ ᱵᱷᱳᱴᱟ, ᱟᱨ ᱡᱷᱟᱲᱠᱷᱚᱸᱰ ᱢᱩᱠᱛᱤ ᱢᱳᱨᱪᱟ ᱠᱷᱚᱱ ᱡᱟᱦᱟᱸᱭ ᱜᱮ ᱛᱤᱸᱜᱩᱱᱟ ᱩᱱᱤ ᱜᱮ ᱡᱤᱛᱠᱟᱹᱨᱤᱭᱟ ᱵᱚᱱ᱾ ᱟᱨ ᱪᱮᱫᱟᱜ ᱥᱮ ᱱᱩᱭ ᱥᱤᱛᱟ ᱥᱚᱨᱮᱱ ᱫᱚ ᱢᱮᱱᱮᱫ ᱜᱮᱭᱟ ᱠᱚ ᱡᱮ ᱩᱱᱤ ᱦᱟᱱᱛᱮ ᱠᱷᱚᱱᱮ ᱦᱮᱡ ᱮᱱᱟ, ᱢᱮᱱᱠᱷᱟᱱ ᱦᱚᱲᱟᱜ ᱫᱚ ᱟᱹᱰᱤ ᱨᱟᱹᱜᱤ ᱟᱹᱲᱤᱥ ᱢᱮᱱᱟᱜᱼᱟ ᱡᱮ ᱩᱱᱤ ᱦᱟᱲᱟᱢ ᱥᱚᱢᱚᱭ ᱨᱮ, ᱱᱤᱛᱚᱜ ᱡᱟᱦᱟᱸ ᱥᱚᱢᱚᱭ ᱡᱚᱛᱚᱱ ᱩᱱᱤ ᱞᱟᱹᱠᱛᱤ ᱠᱟᱱ ᱛᱟᱦᱮᱱᱟ, ᱚᱱᱟ ᱥᱚᱢᱚᱭ ᱨᱮ ᱩᱱᱤ ᱥᱤᱵᱩ ᱥᱚᱨᱮᱱ ᱵᱟᱹᱜᱤ ᱦᱚᱴᱚ ᱠᱟᱛᱮ ᱩᱱᱤ ᱱᱚᱛᱮ ᱦᱮᱡ ᱮᱱᱟ, ᱵᱷᱟᱨᱚᱛ ᱡᱚᱱᱚᱛᱟ ᱯᱟᱨᱴᱤ ᱥᱮᱫ ᱮ ᱪᱟᱞᱟᱣ ᱮᱱᱟ᱾ ᱛᱚ ᱚᱱᱟ ᱤᱭᱟᱹᱛᱮ ᱩᱱᱤ ᱫᱚ ᱵᱟᱠᱚ ᱮᱢᱟᱭᱟ᱾ ᱟᱨ ᱱᱚᱝᱠᱟ ᱦᱚᱸ ᱦᱩᱭᱩᱜᱼᱟ ᱡᱮ ᱡᱟᱦᱟᱸᱭ ᱫᱤᱠᱩ ᱠᱚᱦᱚᱸ ᱟᱹᱰᱤ ᱟᱭᱢᱟ ᱯᱟᱞᱮ ᱵᱷᱟᱨᱚᱛ ᱡᱚᱱᱚᱛᱟ ᱯᱟᱨᱴᱤ ᱨᱮᱫᱚ ᱵᱟᱠᱚ ᱮᱢᱟ, ᱥᱤᱛᱟ ᱥᱚᱨᱮᱱ ᱫᱚ ᱵᱟᱠᱚ ᱮᱢᱟᱭᱟ᱾ ᱟᱨ ᱚᱱᱟ ᱥᱟᱶᱛᱮ ᱡᱟᱦᱟᱸᱭ ᱫᱚ ᱥᱩᱱᱤᱞ ᱥᱚᱨᱮᱱ ᱨᱮᱱ ᱡᱟᱦᱟᱸᱭ ᱦᱚᱲ ᱠᱚ ᱛᱟᱦᱮᱸ ᱠᱟᱱᱟ, ᱩᱱᱠᱩ ᱦᱚᱸ ᱩᱱᱤ ᱵᱟᱝ ᱦᱚᱸᱠᱚ ᱮᱢ ᱫᱟᱲᱮᱭᱟᱭᱟ᱾ ᱪᱮᱫᱟᱜ ᱥᱮ ᱩᱱᱠᱩ ᱦᱚᱸ ᱵᱟᱹᱲᱤᱡ ᱠᱚ ᱵᱩᱡᱷᱟᱹᱣ ᱟᱠᱟᱫᱼᱟ᱾ ᱪᱮᱫᱟᱜ ᱥᱮ ᱥᱩᱱᱤᱞ ᱥᱚᱨᱮᱱ ᱠᱚ ᱛᱤᱸᱜᱩ ᱠᱮᱫᱮᱭᱟ, ᱟᱨᱦᱚᱸ ᱛᱟᱭᱚᱢ ᱛᱮ ᱩᱱᱤᱭᱟᱜ ᱴᱤᱠᱤᱴ ᱠᱟᱴᱟᱣ ᱠᱟᱛᱮ, ᱩᱱᱤ ᱚᱪᱚᱜ ᱠᱟᱛᱮ, ᱫᱩᱲᱩᱵ ᱠᱟᱛᱮ ᱥᱤᱛᱟ ᱥᱚᱨᱮᱱ ᱠᱚ ᱛᱤᱸᱜᱩ ᱠᱮᱫᱮᱭᱟ᱾ ᱟᱨ ᱚᱱᱟ ᱥᱟᱶᱛᱮ ᱡᱟᱦᱟᱸᱭ ᱵᱷᱟᱨᱚᱛ ᱡᱚᱱᱚᱛᱟ ᱯᱟᱨᱴᱤ ᱨᱮ ᱟᱹᱰᱤ ᱥᱮᱫᱟᱭ ᱠᱷᱚᱱ ᱠᱚ ᱠᱟᱹᱢᱤ ᱠᱟᱱᱟ, ᱩᱱᱠᱩᱣᱟᱜ ᱢᱚᱱᱮ ᱨᱮᱦᱚᱸ ᱠᱷᱳᱴ ᱢᱮᱱᱟᱜᱼᱟ ᱩᱱᱠᱩᱣᱟᱜ ᱢᱚᱱᱮ ᱨᱮᱦᱚᱸ ᱫᱩᱠ ᱢᱮᱱᱟᱜᱼᱟ ᱡᱮ ᱩᱱᱠᱩ ᱩᱱᱟᱹᱜ ᱥᱮᱫᱟᱭ ᱠᱷᱚᱱ ᱢᱮᱱᱟᱜ ᱠᱚᱣᱟ, ᱢᱮᱱᱠᱷᱟᱱ ᱩᱱᱠᱩ ᱴᱤᱠᱤᱴ ᱵᱟᱝ ᱧᱟᱢ ᱠᱟᱛᱮ ᱥᱤᱛᱟ ᱥᱚᱨᱮᱱᱮ ᱧᱟᱢ ᱠᱮᱫᱟ, ᱡᱟᱦᱟᱸᱭ ᱫᱚ ᱦᱚᱞᱟ ᱢᱟᱦᱫᱮᱨ ᱮ ᱵᱚᱞᱚᱭᱮᱱᱟ ᱱᱚᱰᱮ᱾ ᱛᱚᱵᱮ ᱱᱚᱜᱼᱚ ᱱᱤᱭᱟᱹ ᱠᱚ ᱨᱤᱡᱚᱱ ᱢᱮᱱᱟᱜᱼᱟ, ᱱᱚᱣᱟ ᱠᱚ ᱠᱟᱨᱚᱱ ᱢᱮᱱᱟᱜᱼᱟ᱾ ᱱᱚᱣᱟ ᱠᱷᱟᱹᱛᱤᱨ ᱛᱮ ᱱᱚᱣᱟ ᱠᱟᱛᱷᱟ ᱫᱚ ᱫᱤᱥᱚᱢ ᱦᱚᱲ ᱠᱚ ᱢᱮᱱᱮᱫᱼᱟ᱾ ᱤᱧ ᱢᱟᱧ ᱟᱱᱫᱟᱡᱮᱫ ᱜᱮᱭᱟ, ᱢᱮᱱᱠᱷᱟᱱ ᱤᱧ ᱠᱷᱚᱱ ᱡᱟᱹᱥᱛᱤ ᱫᱚ ᱫᱤᱥᱚᱢ ᱦᱚᱲ ᱠᱚ ᱢᱮᱱᱟ, ᱡᱚᱛᱚ ᱦᱚᱲ ᱠᱚ ᱢᱮᱱᱮᱫᱼᱟ ᱡᱮ ᱥᱤᱛᱟ ᱥᱚᱨᱮᱱ ᱫᱚ ᱵᱟᱭ ᱡᱤᱛᱟᱹᱜᱼᱟ, ᱥᱤᱛᱟ ᱥᱚᱨᱮᱱ ᱫᱚ ᱚᱠᱚᱭ ᱦᱚᱸ ᱵᱷᱳᱴ ᱵᱟᱠᱚ ᱮᱢᱟᱭᱟ᱾ ᱦᱮᱸ, ᱩᱱᱠᱩ ᱠᱚ ᱮᱢᱟᱭᱟ ᱡᱟᱦᱟᱸᱭ ᱫᱚ ᱱᱚᱨᱮᱱᱫᱨᱚ ᱢᱳᱫᱤ ᱪᱮᱛᱟᱱ ᱨᱮ ᱠᱷᱟᱹᱞᱤ ᱯᱟᱹᱛᱭᱟᱹᱣ ᱢᱮᱱᱟᱜ ᱛᱟᱠᱚᱣᱟ᱾ ᱢᱮᱱᱠᱷᱟᱱ ᱥᱟᱱᱛᱷᱟᱞ ᱯᱟᱨᱜᱟᱱᱟ ᱨᱮᱢᱟ ᱥᱟᱱᱛᱷᱟᱞ ᱜᱮ ᱡᱟᱹᱥᱛᱤ ᱢᱮᱱᱟᱜ ᱠᱚᱣᱟ, ᱟᱹᱫᱤᱵᱟᱹᱥᱤ ᱜᱮ ᱡᱟᱹᱥᱛᱤ ᱢᱮᱱᱟᱜ ᱠᱚᱣᱟ᱾ ᱟᱨ ᱟᱹᱫᱤᱵᱟᱹᱥᱤ ᱡᱩᱫᱤ ᱢᱤᱫ ᱥᱮᱫ ᱠᱚ ᱵᱷᱳᱴ ᱠᱮᱜᱼᱟ, ᱟᱨ ᱪᱮᱫᱟᱜ ᱥᱮ ᱩᱱᱤ ᱫᱚ ᱟᱹᱫᱤᱵᱟᱹᱥᱤ ᱫᱷᱳᱠᱟᱭ ᱮᱢ ᱠᱟᱜ ᱠᱚᱣᱟ, ᱟᱨ ᱟᱹᱫᱤᱵᱟᱹᱥᱤ ᱡᱩᱫᱤ ᱢᱤᱫ ᱥᱮᱫ ᱠᱚ ᱵᱷᱳᱴ ᱠᱮᱜᱼᱟ, ᱛᱚᱵᱮ ᱠᱷᱟᱱ ᱫᱚ ᱚᱠᱚᱭᱮ ᱡᱤᱛᱠᱟᱹᱨᱚᱜᱼᱟ? ᱱᱤᱦᱟᱹᱛ ᱜᱮ ᱡᱷᱟᱲᱠᱷᱚᱸᱰ ᱢᱩᱠᱛᱤ ᱢᱳᱨᱪᱟ ᱡᱤᱛᱠᱟᱹᱨᱚᱜᱼᱟ ᱟᱨ ᱥᱤᱛᱟ ᱥᱚᱨᱮᱱ ᱫᱚᱭ ᱦᱟᱨᱟᱜᱼᱟ᱾ ᱛᱚᱵᱮ ᱴᱷᱤᱠ ᱜᱮᱭᱟ, ᱱᱤᱭᱟᱹ ᱜᱮ ᱵᱷᱤᱰᱤᱭᱳ ᱨᱮᱫᱚ ᱛᱟᱦᱮᱸ ᱠᱟᱱᱟ ᱛᱮᱦᱮᱧᱟᱜ ᱜᱟᱞᱢᱟᱨᱟᱣ ᱫᱚ᱾ ᱛᱚ ᱱᱚᱣᱟ ᱠᱷᱚᱱ ᱦᱚᱸ ᱟᱨᱦᱚᱸ ᱵᱮᱥ ᱵᱮᱥ ᱜᱟᱞᱢᱟᱨᱟᱣ ᱵᱚᱱ ᱟᱹᱜᱩᱭᱟ᱾ ᱛᱚ ᱚᱱᱟ ᱞᱟᱹᱜᱤᱫ ᱱᱚᱣᱟ ᱪᱮᱱᱮᱞ ᱥᱟᱵᱥᱠᱨᱟᱭᱤᱵ ᱠᱟᱛᱮ ᱫᱚᱦᱚ ᱠᱟᱛᱟᱵᱚᱱ ᱯᱮ, ᱡᱟᱦᱟᱸᱭ ᱡᱩᱫᱤ ᱵᱟᱯᱮ ᱥᱟᱵᱥᱠᱨᱟᱭᱤᱵ ᱠᱟᱜᱼᱟ᱾ ᱟᱨ ᱚᱱᱟ ᱥᱟᱶᱛᱮ ᱛᱟᱺᱜᱤ ᱨᱮ ᱛᱟᱦᱮᱱ ᱛᱟᱵᱚᱱ ᱯᱮ, ᱟᱨᱦᱚᱸ ᱠᱚᱢᱮᱱᱴ ᱠᱟᱛᱮ ᱞᱟᱹᱭ ᱛᱟᱵᱚᱱ ᱯᱮ ᱟᱨᱦᱚᱸ ᱪᱮᱫ ᱠᱚ ᱵᱟᱵᱚᱫ ᱛᱮ ᱵᱷᱤᱰᱤᱭᱳ ᱵᱮᱱᱟᱣ ᱞᱮᱠᱷᱟᱱ ᱱᱟᱯᱟᱭᱚᱜᱼᱟ᱾ ᱢᱟ ᱴᱷᱤᱠ ᱜᱮᱭᱟ, ᱱᱤᱛᱟᱜ ᱵᱷᱤᱰᱤᱭᱳ ᱫᱚ ᱤᱱᱟᱹᱜᱮ᱾ ᱢᱟ ᱥᱟᱱᱟᱢ ᱠᱚ ᱢᱩᱪᱟᱹᱫ ᱡᱚᱦᱟᱨ᱾